ᱡᱟᱱᱟᱢ ᱟᱭᱳ ᱵᱟᱨᱟᱵᱟᱨᱤ, ᱡᱟᱱᱟᱢ ᱯᱟᱹᱨᱥᱤ ᱵᱮᱜᱚᱨ ᱟᱵᱚᱣᱟᱜ ᱩᱯᱨᱩᱢ ᱫᱚ ᱚᱠᱚᱨ? ᱡᱟᱱᱟᱢ ᱯᱟᱹᱨᱥᱤ ᱵᱚᱱ ᱡᱚᱜᱟᱣᱟ ᱥᱟᱱᱛᱟᱲ ᱥᱚᱢᱟᱡᱽ ᱛᱟᱲᱟᱢ ᱞᱟᱦᱟᱜ ᱞᱟᱹᱜᱤᱫ᱾ ᱵᱮᱱᱟᱣ ᱟᱵᱚᱱ ᱱᱚᱣᱟ ᱥᱚᱢᱟᱡᱽ ᱟᱵᱚ ᱛᱟᱞᱟᱨᱮ᱾ ᱟᱫᱚ ᱢᱟᱵᱚᱱ ᱚᱞᱟ ᱡᱟᱱᱟᱢ ᱯᱟᱹᱨᱥᱤ ᱫᱤᱥᱚᱢ ᱛᱟᱞᱟᱨᱮ᱾ ᱟᱹᱠᱤᱞ ᱜᱮᱭᱟᱱ ᱵᱟᱝᱛᱮ ᱨᱮᱸᱜᱮᱡ ᱱᱟᱪᱟᱨ ᱵᱚᱱ ᱛᱟᱦᱮᱸ ᱞᱮᱱᱛᱮ᱾ ᱛᱟᱭᱚᱢ ᱢᱮᱱᱟᱜ ᱱᱚᱣᱟ ᱥᱚᱢᱟᱡᱽ ᱞᱟᱦᱟᱭ ᱞᱟᱹᱜᱤᱫ ᱡᱩᱢᱤᱫ ᱦᱩᱭᱩᱜ ᱛᱟᱵᱚᱱ ᱟᱵᱚ ᱥᱟᱱᱛᱟᱲ᱾ ᱥᱟᱱᱛᱟᱲ ᱥᱚᱢᱟᱡᱽ ᱦᱟᱨᱟ ᱵᱩᱨᱩᱭ ᱞᱟᱹᱜᱤᱫ ᱛᱮ᱾ ᱡᱚᱦᱟᱨ ᱜᱮ᱾ ᱯᱟᱹᱨᱥᱤ ᱡᱤᱛᱠᱟᱹᱨ ᱢᱟᱦᱟ ᱞᱮᱥᱟᱲᱦᱮᱫ ᱛᱮ ᱤᱧ ᱢᱤᱫᱴᱮᱱ ᱚᱱᱚᱬᱦᱮ ᱤᱧ ᱞᱟᱹᱭ ᱟᱸᱡᱚᱢ ᱟᱯᱮ ᱠᱟᱱᱟ᱾ ᱨᱩᱜᱷᱩ ᱢᱩᱨᱢᱩᱭ ᱩᱪᱷᱟᱹᱱ ᱟᱠᱟᱫ ᱟᱵᱚ ᱚᱞ ᱪᱤᱠᱤ ᱚᱞ, ᱪᱮᱫᱟᱜ ᱵᱚᱭᱦᱟ ᱵᱟᱵᱚᱱ ᱡᱚᱛᱚᱱ ᱟᱵᱚ ᱡᱟᱱᱟᱢ ᱚᱞ? ᱵᱤᱦᱟᱨ, ᱵᱮᱝᱜᱚᱞ, ᱟᱥᱟᱢ, ᱩᱲᱤᱥᱥᱟ ᱪᱤᱠᱤ ᱛᱮ ᱜᱟᱵᱟᱣᱮᱱ, ᱵᱷᱟᱨᱚᱛ ᱨᱮᱱᱟᱜ ᱦᱚᱠᱤᱛ ᱨᱮ ᱯᱟᱹᱨᱥᱤ ᱥᱮᱞᱮᱫᱮᱱ᱾ ᱮᱵᱷᱮᱱᱚᱜ ᱢᱮ ᱟᱹᱫᱤᱢ ᱡᱟᱹᱛᱤ, ᱪᱤᱠᱤ ᱵᱟᱹᱛᱤ ᱡᱮᱨᱮᱫ ᱢᱮ, ᱛᱟᱭᱚᱢ ᱟᱠᱟᱱ ᱥᱟᱱᱛᱟᱲ ᱥᱚᱢᱟᱡᱽ ᱫᱮ ᱞᱟᱦᱟᱭ ᱢᱮ᱾ ᱡᱚᱦᱟᱨ ᱜᱮ᱾ ᱠᱟᱱᱟ᱾ ᱚᱱᱟ ᱥᱟᱶᱛᱮ ᱟᱵᱚ ᱱᱚᱰᱮ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ ᱱᱚᱣᱟ ᱫᱚ ᱜᱚᱲᱚ ᱥᱚᱯᱚᱦᱚᱫ ᱛᱮ᱾ ᱚᱱᱟ ᱦᱚᱛᱮᱡ ᱛᱮ ᱱᱚᱰᱮ ᱡᱷᱟᱲᱜᱨᱟᱢ ᱠᱷᱚᱱᱮ ᱦᱮᱡ ᱥᱮᱴᱮᱨ ᱟᱠᱟᱱ ᱛᱟᱵᱚᱱᱟ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟᱣᱟᱜ ᱦᱚᱦᱚ ᱛᱮ ᱱᱚᱰᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮᱱ ᱡᱮᱱᱟᱨᱮᱞ ᱥᱮᱠᱨᱮᱴᱟᱨᱤ, ᱥᱚᱨᱵᱚ ᱵᱷᱟᱨᱚᱛᱤᱭᱚ ᱥᱮᱠᱨᱮᱴᱟᱨᱤ ᱯᱨᱚᱵᱤᱨ ᱢᱩᱨᱢᱩ ᱱᱩᱭ ᱜᱮ ᱱᱚᱣᱟᱭ ᱟᱭᱳᱡᱚᱱ ᱟᱠᱟᱫᱟ᱾ ᱟᱫᱚ ᱚᱱᱟ ᱦᱚᱛᱮᱡ ᱛᱮ ᱤᱧ ᱱᱚᱰᱮ ᱱᱩᱠᱩ ᱜᱚᱢᱠᱮ ᱠᱚᱣᱟᱜ ᱦᱩᱰᱤᱧ ᱢᱟᱪᱷᱟ ᱧᱩᱛᱩᱢ ᱤᱧ ᱢᱮᱱ ᱛᱟᱠᱚᱣᱟ᱾ ᱚᱱᱟ ᱥᱟᱶᱛᱮ ᱛᱤᱦᱤᱧ ᱟᱵᱚᱣᱟᱜ ᱥᱟᱶᱛᱟ ᱨᱮ, ᱢᱟᱱᱮ, ᱡᱩᱣᱟᱹᱱ ᱜᱟᱶᱛᱟᱣᱟᱜ ᱞᱟᱹᱭ ᱞᱮᱠᱟ ᱛᱮᱫᱚ ᱡᱮ ᱞᱟᱭᱤᱯᱷ ᱴᱟᱭᱤᱢ ᱢᱤᱫᱴᱟᱝ ᱮᱪᱤᱵᱷᱢᱮᱱᱴ ᱡᱟᱦᱟᱸ ᱥᱤᱨᱯᱟᱹ ᱵᱚᱱ ᱮᱢᱟᱭ ᱠᱟᱱᱟ, ᱩᱱᱤ ᱫᱚ ᱦᱩᱭᱩᱜ ᱠᱟᱱᱟ, ᱡᱩᱫᱤ ᱢᱤᱫᱴᱟᱝ ᱠᱟᱛᱷᱟ ᱨᱮᱵᱚᱱ ᱞᱟᱹᱭᱟ, ᱟᱵᱚ ᱥᱟᱱᱛᱟᱲ ᱫᱚᱭ ᱵᱟᱝ ᱠᱟᱱᱟ, ᱮᱱᱛᱮ ᱨᱮᱦᱚᱸ ᱥᱟᱱᱛᱟᱲ ᱪᱮᱛᱟᱱ, ᱥᱟᱶᱛᱟ ᱪᱮᱛᱟᱱ ᱱᱩᱱᱟᱹᱜ ᱫᱚᱨᱚᱫ ᱠᱷᱟᱹᱛᱤᱨ ᱞᱟᱦᱟᱱᱛᱤ ᱯᱚᱛᱨᱤᱠᱟ ᱨᱮᱱ ᱥᱚᱢᱯᱟᱫᱚᱠ ᱥᱚᱯᱚᱱ ᱠᱩᱢᱟᱨ ᱯᱚᱨᱟᱢᱟᱱᱤᱠ᱾ ᱟᱫᱚ ᱱᱚᱣᱟ ᱡᱟᱦᱟᱸ ᱥᱟᱨᱦᱟᱣ ᱥᱟᱠᱟᱢ ᱮᱢ ᱦᱩᱭ ᱠᱟᱱᱟ, ᱚᱱᱟ ᱫᱚ ᱱᱩᱭ ᱯᱨᱚᱵᱤᱨ ᱜᱚᱢᱠᱮ ᱜᱮ ᱚᱱᱟ ᱯᱟᱲᱦᱟᱣ ᱟᱸᱡᱚᱢ ᱟᱵᱚᱱᱟ ᱟᱨ ᱦᱟᱸᱜ ᱥᱤᱨᱯᱟᱹ ᱮᱢᱚᱜ ᱟᱠᱷᱲᱟ ᱫᱚᱵᱚᱱ ᱞᱟᱹᱭ ᱤᱫᱤᱭᱟ᱾ ᱤᱱᱟᱹ ᱛᱟᱭᱚᱢ ᱮᱴᱟᱜ ᱠᱚᱣᱟᱜ ᱧᱩᱛᱩᱢ ᱦᱟᱸᱜ ᱵᱚᱱ ᱩᱪᱷᱟᱹᱱ ᱤᱫᱤᱭᱟ᱾ ᱤᱧ ᱯᱟᱦᱴᱟ ᱠᱷᱚᱱ, ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱯᱟᱦᱴᱟ ᱠᱷᱚᱱ ᱛᱮᱦᱮᱧ ᱱᱚᱰᱮ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱥᱟᱶᱛᱮ ᱱᱮᱣᱛᱟ ᱵᱚᱸᱜᱟ ᱵᱩᱨᱩ ᱠᱚ, ᱢᱟᱲᱟᱝ ᱨᱮᱠᱚ ᱫᱩᱲᱩᱵ ᱟᱠᱟᱱ ᱟᱭᱳ ᱛᱟᱠᱚ, ᱫᱟᱹᱭ ᱛᱟᱠᱚ ᱫᱚ ᱤᱧ ᱯᱟᱦᱴᱟ ᱠᱷᱚᱱ, ᱜᱟᱶᱛᱟ ᱯᱟᱦᱴᱟ ᱠᱷᱚᱱ ᱞᱟᱥᱟᱲᱦᱮᱫ ᱡᱚᱦᱟᱨ᱾ ᱟᱨ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱞᱟᱹᱜᱤᱫ ᱫᱚ ᱤᱧᱟᱹᱜ ᱥᱚᱱᱚᱛ ᱫᱩᱞᱟᱹᱲ᱾ ᱛᱮᱦᱮᱧ ᱥᱟᱶᱛᱟ ᱨᱮ ᱟᱭᱢᱟ ᱜᱟᱹᱠᱷᱩᱲᱟᱱ ᱜᱚᱢᱠᱮ ᱠᱚ ᱠᱟᱹᱢᱤ ᱠᱟᱱ ᱛᱟᱵᱚᱱᱟ᱾ ᱚᱲᱟᱜ ᱨᱮᱱᱟᱜ ᱡᱚᱢ ᱠᱟᱛᱮ, ᱠᱟᱛᱷᱟ ᱨᱮᱜᱮ ᱢᱮᱱᱟᱜᱼᱟ, ᱚᱲᱟᱜ ᱨᱮᱱᱟᱜ ᱡᱚᱢ ᱠᱟᱛᱮ ᱵᱤᱨ ᱨᱮᱱ ᱠᱟᱰᱟ ᱠᱚ ᱜᱩᱯᱤ ᱠᱟᱱᱟ᱾ ᱱᱚᱣᱟ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ᱾ ᱛᱚ ᱛᱮᱦᱮᱧ ᱟᱵᱚ ᱥᱟᱶᱛᱟ ᱞᱟᱹᱜᱤᱫ ᱠᱚ ᱠᱟᱹᱢᱤ ᱠᱟᱱᱟ, ᱢᱮᱱᱠᱷᱟᱱ ᱩᱱᱠᱩ ᱛᱮᱦᱮᱧ ᱟᱵᱚ ᱪᱮᱫ ᱦᱚᱸ ᱵᱟᱝ ᱵᱚᱱ ᱮᱢ ᱫᱟᱲᱮ ᱠᱟᱣᱟᱫ ᱠᱚᱣᱟ᱾ ᱛᱚ ᱛᱮᱦᱮᱧ ᱡᱟᱦᱟᱸᱭ ᱵᱚᱱ ᱥᱟᱨᱦᱟᱣᱮ ᱠᱟᱱᱟ, ᱩᱱᱤ ᱫᱚ ᱵᱟᱰᱟᱭ ᱜᱮᱭᱟᱵᱚᱱ, ᱩᱨᱩᱢᱮ ᱜᱮᱭᱟᱵᱚᱱ᱾ ᱮᱱ ᱨᱮᱦᱚᱸ ᱩᱱᱤᱭᱟᱜ ᱡᱟᱦᱟᱸ ᱮᱱᱮᱢ ᱟᱵᱚ ᱥᱟᱶᱛᱟ ᱨᱮ ᱟᱵᱚᱣᱟᱜ ᱠᱟᱛᱷᱟ ᱚᱞ ᱛᱚᱞ ᱨᱟᱠᱟᱵ ᱞᱟᱹᱜᱤᱫ ᱛᱮ ᱛᱮᱦᱮᱧ ᱩᱱᱤ ᱜᱟᱹᱠᱷᱩᱲᱟᱱ ᱜᱚᱢᱠᱮ ᱫᱟᱱᱟᱝ ᱠᱷᱚᱱ ᱥᱟᱢᱟᱝ ᱠᱷᱚᱱ ᱜᱚᱲᱚ ᱤᱫᱤ ᱠᱟᱣᱟᱫ ᱵᱚᱱᱟᱭ ᱟᱭᱢᱟ ᱫᱤᱱ ᱠᱷᱚᱱᱟᱜ᱾ ᱟᱡ ᱮ ᱥᱟᱨᱦᱟᱣ ᱤᱫᱤ ᱟᱠᱟᱫ ᱞᱮ ᱛᱟᱵᱚᱱᱟ᱾ ᱚᱱᱠᱟᱱ ᱚᱱᱠᱟᱱ ᱜᱚᱢᱠᱮ ᱠᱚ ᱵᱟᱪᱷᱟᱣ ᱠᱟᱛᱮ ᱵᱟᱵᱟ ᱛᱤᱞᱠᱟᱹ ᱢᱟᱹᱡᱷᱤ ᱩᱭᱦᱟᱹᱨ ᱥᱟᱶᱛᱮ ᱥᱤᱫᱩ ᱠᱟᱹᱱᱦᱩ ᱩᱭᱦᱟᱹᱨ ᱥᱟᱨᱦᱟᱣ ᱥᱤᱨᱯᱟᱹ ᱛᱮ ᱥᱟᱨᱦᱟᱣ ᱟᱠᱟᱫ ᱞᱮᱭᱟᱭ᱾ ᱛᱚ ᱛᱮᱦᱮᱧ ᱩᱱᱤᱭᱟᱜ ᱡᱟᱦᱟᱸ ᱮᱱᱮᱢ, ᱚᱱᱟ ᱫᱚ ᱛᱤᱥ ᱦᱚᱸ ᱵᱟᱝ ᱦᱤᱲᱤᱧᱚᱜᱼᱟ᱾ ᱚᱱᱟ ᱞᱮᱠᱟᱛᱮ ᱱᱚᱣᱟ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱯᱟᱦᱴᱟ ᱠᱷᱚᱱ ᱟᱨ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ ᱛᱮᱦᱮᱧ ᱱᱚᱰᱮ ᱠᱩᱨᱩᱢᱩᱴᱩ ᱫᱩ ᱫᱮᱞᱟ ᱨᱮᱜᱮ ᱱᱚᱝᱠᱟᱱᱟᱜ ᱠᱟᱛᱷᱟ ᱵᱷᱟᱵᱽᱱᱟ ᱦᱩᱭᱮᱱᱟ ᱡᱮ ᱛᱮᱦᱮᱧ ᱱᱚᱝᱠᱟᱱᱟᱜ ᱵᱚᱱ ᱠᱟᱹᱢᱤ ᱫᱟᱲᱮᱭᱟᱜ ᱠᱷᱟᱱ ᱟᱨᱚ ᱟᱵᱚ ᱞᱟᱹᱜᱤᱫ ᱡᱟᱦᱟᱸᱭ ᱠᱚ ᱠᱟᱹᱢᱤ ᱠᱟᱱᱟ, ᱱᱩᱠᱩᱣᱟᱜ ᱢᱚᱱᱮ ᱡᱤᱣᱤ ᱨᱮᱦᱚᱸ ᱨᱟᱹᱥᱠᱟᱹ ᱜᱩᱨᱞᱟᱹᱜᱼᱟ᱾ ᱛᱚ ᱛᱮᱦᱮᱧ ᱠᱟᱹᱴᱤᱡ ᱪᱟᱞᱟᱝ ᱛᱷᱤᱨ ᱠᱟᱛᱮ ᱯᱮ ᱫᱩᱲᱩᱵ ᱞᱮᱱᱠᱷᱟᱱ ᱱᱟᱯᱟᱭ ᱠᱚᱜᱼᱟ᱾ ᱛᱮᱦᱮᱧ ᱱᱚᱣᱟ ᱥᱤᱫ ᱥᱟᱠᱟᱢ ᱨᱮ ᱪᱮᱫ ᱚᱞ ᱢᱮᱱᱟᱜᱼᱟ, ᱡᱚᱛᱚ ᱦᱚᱲ ᱜᱮ ᱠᱟᱹᱴᱤᱡ ᱢᱚᱱᱮ ᱠᱟᱛᱮ ᱟᱸᱡᱚᱢ ᱛᱟᱵᱚ ᱯᱮ᱾ ᱚᱠᱛᱚ ᱠᱚ ᱠᱚᱢ ᱧᱟᱢ ᱟᱠᱟᱱ ᱛᱮ ᱦᱚᱭᱛᱚ ᱟᱹᱰᱤ ᱠᱟᱛᱷᱟ ᱵᱟᱝᱞᱮ ᱚᱞ ᱫᱟᱲᱮ ᱠᱟᱣᱫᱟ, ᱦᱩᱲᱟᱹᱜ ᱦᱚᱸ ᱛᱟᱦᱮᱸ ᱫᱟᱲᱮᱭᱟᱜᱼᱟ, ᱚᱱᱟᱨᱮ ᱤᱠᱟᱹ ᱞᱮ ᱠᱷᱚᱡᱚᱜ ᱠᱟᱱᱟ᱾ ᱢᱟᱹᱱ ᱥᱟᱠᱟᱢ᱾ ᱱᱚᱣᱟ ᱢᱮᱱᱛᱮ ᱟᱢ ᱢᱟᱱᱚᱛᱟᱱ ᱜᱚᱢᱠᱮ ᱛᱮᱦᱮᱧ ᱱᱚᱣᱟ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱨᱮ ᱢᱟᱹᱱ ᱞᱮ ᱪᱟᱞᱟᱢ ᱠᱟᱱᱟ᱾ ᱡᱟᱦᱟᱸ ᱡᱟᱹᱛᱤ ᱨᱮᱱᱟᱜ ᱠᱷᱚᱵᱚᱨ ᱠᱟᱜᱚᱡᱽ ᱵᱟᱹᱱᱩᱜᱼᱟ, 24 ᱴᱟᱲᱟᱝ ᱨᱮᱱᱟᱜ ᱴᱤᱵᱷᱤ ᱪᱮᱱᱮᱞ ᱵᱟᱹᱱᱩᱜᱼᱟ, 24 ᱴᱟᱲᱟᱝ ᱨᱮᱱᱟᱜ ᱨᱮᱰᱤᱭᱳ ᱪᱮᱱᱮᱞ ᱵᱟᱹᱱᱩᱜᱼᱟ, ᱚᱱᱟ ᱡᱟᱹᱛᱤ ᱨᱮᱱᱟᱜ ᱠᱟᱛᱷᱟ ᱟᱠᱚ ᱛᱟᱞᱟᱨᱮ ᱥᱮ ᱫᱤᱥᱚᱢ ᱦᱚᱲ ᱴᱷᱮᱱ ᱥᱮᱴᱮᱨᱚᱜᱼᱟ ᱚᱠᱟ ᱞᱮᱠᱟᱨᱮ? ᱟᱞᱮᱭᱟᱜ ᱞᱟᱦᱟᱱᱛᱤ ᱦᱩᱭᱩᱜᱼᱟ ᱪᱤᱠᱟᱹᱛᱮ? ᱟᱢ ᱫᱚ ᱥᱟᱱᱛᱟᱲ ᱦᱚᱸᱢ ᱵᱟᱝ ᱠᱟᱱᱟ, ᱥᱟᱱᱛᱟᱲ ᱥᱚᱢᱟᱡᱽ ᱨᱤᱱᱤᱡ ᱦᱚᱸᱢ ᱵᱟᱝ ᱠᱟᱱᱟ, ᱢᱮᱱᱠᱷᱟᱱ ᱥᱟᱱᱛᱟᱲ ᱠᱚᱣᱟᱜ ᱠᱟᱛᱷᱟ ᱞᱟᱦᱟᱱᱛᱤ ᱯᱚᱛᱨᱤᱠᱟ ᱨᱮ ᱚᱞ ᱠᱟᱛᱮ ᱥᱟᱱᱛᱟᱲ ᱥᱚᱢᱟᱡᱽ ᱨᱮ ᱯᱟᱥᱱᱟᱣ ᱨᱮᱱᱟᱜ ᱱᱤᱛ ᱦᱚᱸᱢ ᱠᱟᱹᱢᱤ ᱠᱟᱱ ᱜᱮᱭᱟ᱾ ᱟᱨ ᱥᱟᱱᱛᱟᱲ ᱡᱟᱹᱛᱤ ᱨᱮᱱ ᱚᱱᱚᱞᱤᱭᱟᱹ ᱠᱚ, ᱥᱩᱥᱟᱹᱨᱤᱭᱟᱹ ᱠᱚᱦᱚᱸ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ ᱞᱮᱠᱟᱱ ᱥᱟᱨᱦᱟᱣ ᱥᱤᱨᱯᱟᱹ ᱛᱮᱢ ᱥᱟᱨᱦᱟᱣ ᱠᱟᱛᱮ ᱢᱟᱹᱱ ᱮᱢ ᱮᱢᱟ ᱠᱚ ᱠᱟᱱᱟ᱾ ᱚᱱᱟᱛᱮ ᱟᱢ ᱢᱟᱱᱚᱛᱟᱱ ᱜᱚᱢᱠᱮᱭᱟᱜ ᱱᱚᱝᱠᱟᱱ ᱮᱱᱮᱢ ᱛᱤᱥ ᱦᱚᱸ ᱵᱟᱝ ᱦᱤᱲᱤᱧᱚᱜᱼᱟ᱾ ᱚᱱᱟᱛᱮ ᱛᱮᱦᱮᱧ 23 ᱟᱱᱟᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱨᱮ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ ᱠᱩᱨᱩᱢᱩᱴᱩ ᱛᱮ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟᱣᱟᱜ ᱜᱚᱲᱚ ᱥᱚᱯᱚᱦᱚᱫ ᱛᱮ 22 ᱰᱤᱥᱮᱢᱵᱚᱨ 2025 ᱢᱟᱹᱦᱤᱛ ᱨᱮ ᱴᱷᱟᱶ ᱦᱟᱴᱡᱳᱲ ᱯᱷᱩᱴᱵᱚᱞ ᱢᱚᱭᱫᱟᱱ, ᱚᱠᱛᱚ ᱛᱤᱠᱤᱱ 1 ᱴᱟᱲᱟᱝ, ᱢᱟᱱᱚᱛᱟᱱ ᱥᱚᱯᱚᱱ ᱠᱩᱢᱟᱨ ᱯᱚᱨᱟᱢᱟᱱᱤᱠ, ᱟᱯᱟᱛ ᱧᱩᱛᱩᱢ ᱠᱩᱠᱢᱩ ᱠᱩᱦᱩ, ᱵᱟᱵᱟ ᱧᱩᱛᱩᱢ ᱵᱚᱸᱜᱟ ᱛᱟᱞᱟ ᱵᱤᱵᱷᱩᱛᱤ ᱵᱷᱩᱥᱚᱱ ᱯᱚᱨᱟᱢᱟᱱᱤᱠ, ᱟᱭᱳ ᱧᱩᱛᱩᱢ ᱢᱟᱱᱚᱛᱟᱱᱤ ᱡᱟᱯᱟᱱᱤ ᱯᱚᱨᱟᱢᱟᱱᱤᱠ, ᱡᱟᱱᱟᱢ ᱢᱟᱹᱦᱤᱛ 12 ᱚᱠᱴᱳᱵᱚᱨ 1967, ᱟᱹᱛᱩ ᱡᱟᱫᱚᱵᱯᱩᱨ, ᱰᱟᱠ ᱚᱲᱟᱜ ᱵᱟᱨᱠᱚᱱᱟ, ᱛᱷᱟᱱᱟ ᱪᱷᱟᱛᱱᱟ, ᱡᱤᱞᱟᱹ ᱵᱟᱸᱠᱩᱲᱟ, ᱯᱤᱱ ᱮᱢ ᱢᱮᱱᱟᱜᱼᱟ᱾ ᱟᱢ ᱢᱟᱱᱚᱛᱟᱱ ᱜᱚᱢᱠᱮ, ᱱᱚᱣᱟ ᱦᱩᱰᱤᱧ ᱢᱟᱹᱱ ᱥᱟᱠᱟᱢ ᱟᱨ ᱦᱩᱰᱤᱧ ᱥᱟᱨᱚᱯ ᱛᱟᱞᱟ ᱛᱮᱞᱮ ᱥᱟᱨᱦᱟᱣ ᱠᱮᱫ ᱢᱮᱭᱟ᱾ ᱱᱤᱭᱟᱹ ᱜᱮ ᱚᱞ ᱢᱮᱱᱟᱜᱼᱟ᱾ ᱱᱚᱣᱟ ᱨᱮ ᱥᱩᱦᱤ ᱢᱮᱱᱟᱜᱼᱟ, ᱯᱟᱨᱥᱮᱛ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ, ᱥᱩᱛᱨᱮᱛ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱟᱨ ᱯᱟᱨᱥᱮᱛ ᱵᱟᱵᱟ ᱛᱤᱞᱠᱟᱹ ᱢᱩᱨᱢᱩ ᱩᱭᱦᱟᱹᱨ ᱜᱟᱶᱛᱟ᱾ ᱛᱚ ᱛᱮᱦᱮᱧ ᱱᱚᱣᱟ ᱥᱤᱫ ᱥᱟᱠᱟᱢ ᱨᱮ ᱱᱚᱣᱟ ᱚᱞ ᱢᱮᱱᱟᱜᱼᱟ᱾ ᱱᱚᱣᱟ ᱛᱟᱞᱟᱛᱮ ᱟᱨ ᱢᱤᱫᱴᱮᱱ ᱥᱟᱨᱚᱯ ᱪᱟᱞᱟᱣ ᱦᱩᱭᱩᱜ ᱠᱟᱱᱟ᱾ ᱱᱚᱣᱟ ᱛᱟᱞᱟ ᱛᱮᱜᱮ ᱩᱱᱤ ᱜᱚᱢᱠᱮ ᱛᱮᱦᱮᱧ ᱵᱚᱱ ᱥᱟᱨᱦᱟᱣᱮ ᱠᱟᱱᱟ᱾ ᱪᱮᱫᱟᱜ ᱥᱮ ᱵᱟᱝᱢᱟ ᱩᱱᱤᱭᱟᱜ ᱡᱟᱦᱟᱸ ᱮᱱᱮᱢ, ᱚᱱᱟ ᱨᱮᱱᱟᱜ ᱠᱩᱲᱟᱹᱭ ᱚᱠᱚᱭ ᱦᱚᱸ ᱵᱟᱝ ᱵᱚᱱ ᱮᱢ ᱫᱟᱲᱮᱭᱟᱭᱟ᱾ ᱛᱚ ᱚᱱᱟ ᱞᱮᱠᱟᱛᱮ ᱟᱨᱚ ᱡᱟᱛᱮ ᱩᱱᱤ ᱱᱚᱣᱟ ᱥᱟᱨᱦᱟᱣ ᱥᱟᱶᱛᱮ ᱱᱚᱣᱟ ᱵᱚᱱ ᱟᱥᱚᱜᱼᱟ ᱟᱡ ᱴᱷᱮᱱ ᱡᱮ ᱱᱚᱣᱟ ᱜᱚᱲᱚ, ᱱᱚᱣᱟ ᱥᱟᱶᱛᱟ ᱞᱟᱹᱜᱤᱫ ᱜᱚᱲᱚ ᱥᱚᱯᱚᱦᱚᱫ ᱟᱨᱚ ᱟᱵᱚ ᱵᱚᱱ ᱧᱟᱢ ᱢᱟ᱾ ᱱᱚᱣᱟ ᱯᱚᱛᱨᱤᱠᱟ ᱛᱟᱞᱟᱛᱮ ᱟᱵᱚ ᱠᱚᱣᱟᱜ ᱠᱟᱹᱢᱤ ᱨᱮᱱᱟᱜ ᱠᱟᱛᱷᱟ ᱫᱤᱥᱚᱢ ᱦᱚᱲ ᱴᱷᱮᱱᱮ ᱚᱞ ᱥᱚᱫᱚᱨ ᱢᱟ, ᱯᱷᱚᱴᱮᱞ ᱥᱚᱫᱚᱨ ᱢᱟ᱾ ᱟᱨ ᱱᱚᱣᱟ ᱯᱚᱛᱨᱤᱠᱟ ᱟᱵᱚ ᱦᱚᱸᱵᱚᱱ ᱯᱟᱲᱦᱟᱣᱟ, ᱡᱟᱛᱮ ᱱᱚᱣᱟ ᱯᱚᱛᱨᱤᱠᱟ ᱯᱟᱲᱦᱟᱣ ᱞᱮᱠᱷᱟᱱ ᱵᱚᱱ, ᱱᱚᱣᱟ ᱯᱚᱛᱨᱤᱠᱟ ᱨᱮ ᱡᱟᱦᱟᱸ ᱟᱵᱚᱨᱮᱱ ᱚᱱᱚᱞᱤᱭᱟᱹ ᱠᱚᱠᱚ ᱚᱞᱮᱜᱼᱟ, ᱟᱵᱚ ᱦᱚᱸ ᱚᱱᱟ ᱠᱟᱛᱷᱟ ᱵᱚᱱ ᱵᱟᱰᱟᱭ ᱫᱟᱲᱮᱭᱟᱜᱼᱟ᱾ ᱟᱨ ᱟᱭᱢᱟ ᱦᱚᱲ ᱵᱚᱱ ᱯᱟᱲᱦᱟᱣ ᱦᱚᱪᱚ ᱠᱚᱢᱟ᱾ ᱱᱤᱭᱟᱹ ᱞᱟᱹᱭ ᱠᱟᱛᱮ ᱵᱮᱥᱤ ᱚᱠᱛᱚ ᱵᱟᱹᱧ ᱦᱟᱛᱟᱣᱟ᱾ ᱱᱚᱣᱟ ᱢᱟᱹᱱ ᱥᱟᱠᱟᱢ ᱟᱨ ᱥᱟᱨᱚᱠ ᱵᱚᱱ ᱪᱟᱞᱟᱭᱟ, ᱤᱱᱟᱹ ᱛᱟᱭᱚᱢ ᱟᱵᱚᱣᱟᱜ ᱵᱟᱹᱠᱤ ᱡᱟᱦᱟᱸ ᱜᱟᱯᱟᱞᱢᱟᱨᱟᱣ ᱢᱮᱱᱟᱜᱼᱟ, ᱚᱱᱟ ᱵᱚᱱ ᱪᱟᱹᱞᱩ ᱫᱚᱦᱚᱭᱟ᱾ ᱱᱤᱭᱟᱹ ᱞᱟᱹᱭ ᱠᱟᱛᱮ ᱱᱤᱛᱚᱜ ᱞᱮᱠᱟ ᱫᱚ ᱡᱚᱦᱟᱨ᱾ ᱢᱟ ᱮᱱᱠᱷᱟᱱ ᱱᱤᱛᱚᱜ ᱫᱚ ᱡᱟᱦᱟᱸ ᱫᱚ ᱜᱩᱱᱤᱡᱚᱱ ᱥᱚᱝᱵᱚᱨᱫᱷᱚᱱᱟ ᱥᱟᱶ ᱥᱟᱶᱛᱮ ᱥᱤᱨᱯᱟᱹ ᱪᱟᱯᱟᱞ ᱦᱩᱭᱩᱜ ᱠᱟᱱᱟ, ᱚᱱᱟ ᱥᱟᱱᱟᱢ ᱠᱚ ᱛᱤ ᱛᱷᱟᱭᱚ ᱠᱟᱛᱮ ᱵᱚᱱ ᱥᱟᱨᱦᱟᱣ ᱮᱢᱟ᱾